ᱟᱵᱚ ᱫᱚ ᱟᱵᱚᱣᱟᱜ ᱵᱷᱤᱛᱨᱤ ᱢᱚᱱ ᱚᱱᱛᱚᱨ ᱵᱚᱱ ᱰᱩᱸᱰᱟᱹᱣ ᱛᱟᱵᱚᱱᱟ᱾ ᱟᱞᱮ ᱫᱚ ᱰᱷᱮᱨ ᱠᱟᱭᱛᱮ ᱟᱞᱮᱭᱟᱜ ᱠᱩᱥᱤ ᱨᱟᱹᱥᱠᱟᱹ ᱞᱮ ᱠᱷᱚᱡᱽ ᱠᱟᱱᱟ ᱟᱨ ᱟᱢᱟᱜ ᱢᱚᱛᱞᱚᱵ ᱫᱚᱞᱮ ᱦᱤᱲᱤᱧᱮᱫ ᱠᱟᱱᱟ᱾ ᱢᱮᱛᱟᱜ ᱢᱮ, ᱟᱢ ᱯᱟᱸᱡᱟ ᱠᱚᱫᱚ ᱫᱤᱱ ᱦᱤᱞᱳᱜ ᱟᱠᱚᱣᱟᱜ ᱠᱩᱨᱩᱥ ᱜᱚᱜ ᱛᱮᱜᱮ ᱟᱢ ᱛᱟᱭᱚᱢ ᱛᱮ ᱪᱟᱞᱟᱜ ᱦᱩᱭᱩᱜ ᱛᱟᱠᱚᱣᱟ ᱢᱮᱱᱛᱮ᱾ ᱟᱞᱮ ᱫᱚᱞᱮ ᱠᱟᱹᱭ ᱟᱠᱟᱫᱟ, ᱢᱮᱱᱠᱷᱟᱱ ᱟᱢᱮᱢ ᱵᱟᱰᱟᱭ ᱜᱮᱭᱟ, ᱟᱞᱮ ᱫᱚ ᱟᱢ ᱫᱩᱞᱟᱹᱲ ᱢᱮᱞᱮ ᱢᱮᱱ ᱡᱚᱝ ᱠᱟᱱᱟ ᱢᱮᱱᱛᱮ᱾ ᱮᱴᱟᱜ ᱦᱚᱲ ᱫᱩᱠ ᱚᱪᱚ ᱠᱚ ᱛᱟᱭᱚᱢ ᱤᱠᱟᱹ ᱠᱚᱨᱮ ᱛᱤᱱᱟᱹᱜ ᱞᱮ ᱵᱤᱞᱚᱢᱮᱫᱟ᱾ ᱟᱞᱮ ᱠᱚ ᱫᱩᱠ ᱚᱪᱚᱭᱮᱫ ᱞᱮ ᱠᱷᱟᱱ ᱟᱹᱰᱤ ᱩᱥᱟᱹᱨᱟ ᱞᱮ ᱮᱫᱽᱨᱮᱭᱟᱠᱚ ᱠᱟᱱᱟ᱾ ᱟᱭᱢᱟ ᱫᱷᱟᱣ ᱟᱞᱮ ᱫᱚ ᱟᱞᱮᱭᱟᱜ ᱦᱩᱫᱤᱥ ᱡᱚᱝ ᱠᱚᱞᱮ ᱜᱮᱞᱮ ᱵᱟᱰᱟᱭ ᱚᱪᱚᱜ ᱠᱟᱱᱟ ᱟᱨ ᱮᱴᱟᱜ ᱦᱚᱲ ᱠᱚᱣᱟᱜ ᱥᱟᱞᱟ ᱦᱟᱛᱞᱟᱣ ᱫᱚᱞᱮ ᱵᱟᱝᱮᱫ ᱠᱟᱱᱟ᱾ ᱛᱟᱭᱚᱢ ᱫᱟᱨᱟᱢ ᱟᱢ ᱫᱚ ᱟᱞᱮᱢ ᱦᱮᱯᱟᱡᱚᱛᱮᱫ ᱞᱮᱭᱟ᱾ ᱱᱚᱣᱟ ᱠᱟᱛᱷᱟ ᱨᱮ ᱟᱞᱮ ᱫᱚ ᱟᱹᱰᱤ ᱠᱚᱢ ᱵᱷᱚᱨᱥᱟ ᱫᱚᱦᱚᱭᱮᱫ ᱛᱮ ᱟᱞᱮᱭᱟᱜ ᱠᱩᱥᱤ ᱡᱚᱝ ᱨᱮᱞᱮ ᱡᱟᱢᱟᱲ ᱠᱟᱭ ᱛᱟᱦᱮᱱᱟ᱾ ᱥᱟᱱᱟᱢᱟᱜ ᱨᱮ ᱟᱞᱮᱭᱟᱜ ᱱᱤᱡ ᱢᱚᱛᱞᱚᱵ ᱞᱮᱠᱟᱞᱮ ᱪᱟᱞᱟᱜ ᱠᱟᱱᱟ, ᱵᱟᱝᱠᱷᱟᱱ ᱟᱞᱮ ᱫᱚ ᱟᱠᱵᱟᱠᱟᱣ ᱟᱨ ᱵᱤᱱ ᱥᱟᱦᱟᱣ ᱠᱚᱞᱮ ᱦᱩᱭᱩᱜ ᱠᱟᱱᱟ᱾ ᱚᱠᱟ ᱠᱟᱹᱢᱤ ᱟᱞᱮ ᱫᱚ ᱟᱞᱮ ᱛᱮᱞᱮ ᱠᱟᱹᱢᱤᱭᱮᱫ, ᱚᱱᱟ ᱠᱟᱹᱢᱤ ᱜᱮ ᱮᱴᱟᱜ ᱦᱚᱲᱮ ᱠᱟᱹᱢᱤ ᱞᱮᱠᱷᱟᱱ ᱞᱮ ᱱᱤᱱᱫᱟᱹᱣᱟᱭ ᱠᱟᱱᱟ᱾ ᱟᱞᱮ ᱫᱚ ᱮᱴᱟᱜ ᱦᱚᱲ ᱫᱩᱠ ᱨᱮ ᱧᱮᱞᱛᱮ ᱫᱩᱠ ᱦᱟᱹᱞᱤ ᱥᱟᱶᱡᱚᱝ ᱵᱚᱫᱚᱞ ᱛᱮ ᱩᱱᱤ ᱠᱷᱚᱱ ᱢᱚᱱ ᱞᱮ ᱮᱴᱟᱜ ᱮᱫᱟ᱾ ᱫᱩᱞᱟᱹᱲᱤᱡ ᱤᱥᱥᱚᱨ ᱵᱟᱵᱟ ᱫᱚ ᱟᱵᱚ ᱟᱭᱢᱟ ᱫᱟᱱᱮ ᱮᱢ ᱟᱠᱟᱣᱟᱫ ᱵᱚᱱᱟ᱾ ᱪᱮᱫ ᱟᱵᱚ ᱫᱚ ᱚᱱᱟ ᱮᱴᱟᱜ ᱦᱚᱲ ᱜᱚᱲᱚ ᱠᱚᱨᱮ ᱵᱚᱱ ᱞᱟᱲᱪᱟᱲᱟᱣ ᱠᱮᱫᱟ? ᱮᱴᱟᱜ ᱦᱚᱲ ᱪᱮᱫ ᱠᱚ ᱦᱩᱫᱤᱥᱟ, ᱪᱮᱫ ᱠᱚ ᱢᱮᱱᱟ, ᱱᱚᱝᱠᱟᱱᱟᱜ ᱦᱩᱫᱤᱥ ᱫᱚ ᱤᱥᱥᱚᱨ ᱞᱮᱠ ᱞᱮᱠᱟᱛᱮ ᱥᱮᱣᱟᱣᱟᱭ ᱠᱷᱟᱱ ᱜᱷᱟᱱᱮ ᱜᱷᱟᱱᱮ ᱜᱮᱭ ᱟᱠᱚᱴᱮᱫ ᱞᱮᱭᱟ᱾ ᱮᱠᱮᱱ ᱟᱛᱢᱟ ᱫᱚ ᱵᱟᱝ, ᱢᱮᱱᱠᱷᱟᱱ ᱦᱚᱲᱢᱚ ᱦᱚᱸ ᱥᱚᱱᱚᱛ ᱜᱮᱭᱟ᱾ ᱪᱮᱫ ᱟᱵᱚ ᱫᱚ ᱟᱵᱚᱣᱟᱜ ᱦᱚᱲᱢᱚ ᱟᱨ ᱮᱴᱟᱜ ᱦᱚᱲᱢᱚ ᱞᱮᱠ ᱞᱮᱠᱟᱵᱚᱱ ᱢᱟᱱᱚᱛᱮᱫᱟ ᱥᱮᱵᱚᱱ ᱵᱮᱢᱟᱱᱚᱛᱮᱫᱟ? ᱡᱚᱦᱚᱱᱟᱜ ᱯᱟᱹᱦᱤᱞ ᱪᱤᱴᱷᱤ ᱨᱮ 2 ᱨᱮᱭᱟᱜ 11 ᱦᱟᱹᱴᱤᱧ ᱨᱮᱵᱚᱱ ᱟᱸᱡᱚᱢᱟ, ᱢᱮᱱᱠᱷᱟᱱ ᱚᱠᱚᱭ ᱟᱡ ᱨᱮᱱ ᱵᱚᱭᱦᱟᱭ ᱦᱤᱨᱠᱷᱟᱹᱣᱟᱭ ᱠᱟᱱ, ᱩᱱᱤ ᱫᱚ ᱧᱩᱛ ᱨᱮ ᱢᱮᱱᱟᱭᱟ, ᱟᱨ ᱩᱱᱤ ᱫᱚ ᱧᱩᱛ ᱨᱮᱭᱮ ᱫᱟᱬᱟᱱ ᱠᱟᱱᱟ᱾ ᱩᱱᱤ ᱫᱚ ᱚᱠᱟᱛᱮᱭᱮ ᱪᱟᱞᱟᱜ ᱠᱟᱱᱟ ᱢᱮᱱᱛᱮ ᱵᱟᱭ ᱵᱟᱰᱟᱭᱟ᱾ ᱮᱱᱛᱮ ᱧᱩᱛ ᱫᱚ ᱩᱱᱤᱭᱟᱜ ᱢᱮᱫ ᱮ ᱠᱟᱬᱟᱣ ᱟᱠᱟᱫ ᱛᱟᱭᱟ᱾ ᱥᱟᱱᱟᱢ ᱫᱟᱲᱮᱭᱟᱱ ᱤᱥᱥᱚᱨ ᱵᱟᱵᱟᱭ ᱵᱷᱳᱨ ᱟᱯᱮ ᱢᱟ, ᱵᱟᱵᱟ ᱟᱨ ᱦᱚᱯᱚᱱ ᱟᱨ ᱥᱚᱱᱚᱛ ᱟᱛᱢᱟ ᱧᱩᱛᱩᱢ ᱛᱮ, ᱟᱢᱮᱱ᱾